ᱫᱟᱲᱮᱭᱟᱜ ᱠᱟᱱᱟ, ᱰᱟᱭᱨᱮᱠᱴ ᱢᱮᱱᱠᱷᱟᱱ ᱡᱚᱛᱟ ᱛᱮᱠᱚ ᱫᱟᱞᱮᱭᱟ ᱥᱟᱞᱠᱷᱟᱱ ᱢᱩᱨᱢᱩ, ᱵᱩᱡᱷᱟᱹᱣ ᱪᱮ? ᱚᱱᱟᱛᱮ ᱵᱟᱭ ᱢᱮᱱ ᱫᱟᱲᱮᱭᱟᱜ ᱠᱟᱱᱟ ᱰᱟᱭᱨᱮᱠᱴ᱾ ᱢᱮᱱᱮᱜᱼᱟ, ᱤᱧ ᱫᱚ ᱚᱸᱰᱮ ᱛᱚ ᱯᱨᱚᱢᱟᱬᱚᱜ ᱠᱟᱱᱟ, ᱱᱩᱭ ᱜᱩᱨᱩ ᱜᱚᱢᱠᱮ ᱵᱤᱨᱳᱫᱷᱤ ᱠᱟᱱᱟᱭ, ᱵᱩᱡᱷᱟᱹᱣ ᱪᱮ? ᱚᱞᱪᱤᱠᱤ ᱵᱤᱨᱳᱫᱷᱤ ᱠᱟᱱᱟᱭ, ᱱᱚᱣᱟ ᱯᱨᱚᱢᱟᱬᱚᱜ ᱠᱟᱱᱟ᱾ ᱟᱫᱚ ᱵᱟᱭ ᱢᱮᱱ ᱫᱟᱲᱮᱭᱟᱜ ᱠᱟᱱᱟ, ᱤᱱᱰᱟᱭᱨᱮᱠᱴᱞᱤ ᱢᱮᱱᱮᱜᱼᱟᱭ, ᱚᱞᱪᱤᱠᱤ ᱫᱚᱧ ᱵᱤᱨᱳᱫᱷ ᱮᱫᱟ᱾ ᱩᱱᱠᱩ ᱡᱟᱦᱟᱸᱭ ᱚᱞᱪᱤᱠᱤ ᱠᱚ ᱵᱤᱨᱳᱫᱷᱮᱫ ᱠᱷᱨᱤᱥᱴᱤᱭᱟᱱ ᱤᱥᱟᱭ ᱥᱟᱱᱛᱟᱲ ᱠᱚ, ᱵᱩᱡᱷᱟᱹᱣ ᱪᱮ, ᱡᱟᱦᱟᱸᱭ ᱠᱚ ᱠᱚᱱᱵᱷᱟᱨᱴ ᱪᱟᱵᱟ ᱟᱠᱟᱱᱟ, ᱫᱷᱚᱨᱚᱢ ᱠᱚ ᱟᱫ ᱟᱠᱟᱫ ᱥᱟᱱᱛᱟᱲ ᱠᱚ, ᱩᱱᱠᱩ ᱠᱚ ᱵᱤᱨᱳᱫᱷᱮᱜᱼᱟ᱾ ᱩᱱᱠᱩ ᱵᱷᱤᱛᱤᱨ ᱨᱮ ᱱᱩᱭ ᱦᱚᱸ ᱢᱮᱱᱟᱜ ᱟᱠᱟᱫᱮᱭᱟ, ᱵᱩᱡᱷᱟᱹᱣ ᱪᱮ? ᱚᱱᱟ ᱛᱮᱜᱮ ᱱᱩᱠᱩ ᱠᱟᱣᱩᱱᱴᱟᱨ ᱨᱮ ᱵᱟᱠᱚ ᱦᱤᱡᱩᱜ ᱠᱟᱱᱟ᱾ ᱟᱡ ᱮ ᱢᱮᱱᱮᱜᱼᱟ ᱫᱚ ᱡᱟᱦᱟᱱᱟᱜ ᱛᱮᱜᱮ ᱚᱞ ᱞᱮᱠᱷᱟᱱ ᱢᱟᱱᱮ ᱵᱟᱧᱪᱟᱣ ᱛᱟᱦᱮᱱᱟ᱾ ᱚᱠᱟ ᱞᱮᱠᱟᱨᱮ ᱵᱟᱧᱪᱟᱣ ᱛᱟᱦᱮᱱᱟ? ᱩᱱᱟᱹᱜ ᱫᱤᱱ ᱛᱚ ᱡᱟᱦᱟᱱᱟᱜ ᱛᱮᱠᱚ ᱚᱞᱮᱫ ᱛᱟᱦᱮᱱ, ᱱᱚᱜᱼᱚᱭ ᱛᱚ ᱵᱚᱫᱚᱞ ᱤᱫᱤᱭᱮᱱ ᱜᱮᱭᱟ᱾ ᱚᱠᱟ ᱞᱮᱠᱟᱨᱮ ᱵᱟᱧᱪᱟᱣ? ᱱᱚᱣᱟ ᱛᱚ ᱟᱡ ᱮ ᱞᱟᱹᱭᱟ᱾ ᱡᱟᱦᱟᱱᱟᱜ ᱛᱮᱜᱮ ᱠᱚ ᱚᱞᱮᱫ ᱛᱟᱦᱮᱱ, ᱫᱮᱵᱽᱱᱚᱜᱚᱨᱤ ᱛᱮᱠᱚ ᱚᱞᱮᱫ ᱛᱟᱦᱮᱱ, ᱫᱮᱵᱽᱱᱚᱜᱚᱨᱤ ᱵᱚᱞᱚ᱾ ᱞᱤᱯᱤ ᱵᱤᱵᱟᱫ ᱫᱚ ᱴᱷᱤᱠ ᱵᱟᱝ ᱠᱟᱱᱟ᱾ ᱤᱧᱟᱹᱜ ᱱᱤᱱᱟᱹᱜ ᱜᱮ ᱢᱮᱱ, संताली भाषा बचेगा तो जो लिपि में जिसको लिखना है लिखो, नहीं तो लिपि का लड़ाई लड़ते रहोगे, भाषा खो जाएगा, ᱟᱫ हो जाएगा। ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱚᱞᱪᱤᱠᱤ ᱤᱫᱤ ᱠᱟᱛᱮ ᱢᱤᱫ ᱢᱟᱨᱟᱝ ᱠᱚᱱᱴᱨᱳᱵᱷᱟᱨᱥᱤ ᱧᱮᱞᱚᱜ ᱠᱟᱱᱟ, ᱡᱟᱦᱟᱸ ᱨᱮᱫᱚ ᱠᱤᱪᱷᱩ ᱜᱟᱱ ᱦᱚᱲ ᱠᱚ ᱚᱞᱪᱤᱠᱤ ᱠᱚ ᱵᱤᱨᱳᱫᱷᱮᱜᱼᱟ, ᱟᱨ ᱚᱱᱟ ᱠᱚ ᱛᱟᱞᱟ ᱨᱮᱜᱮ ᱥᱟᱞᱠᱷᱟᱱ ᱢᱩᱨᱢᱩ ᱜᱚᱢᱠᱮᱭᱟᱜ ᱢᱤᱫ ᱵᱷᱤᱰᱤᱭᱳ ᱠᱞᱤᱯ ᱛᱟᱭ ᱫᱚᱢᱮ ᱡᱟᱹᱥᱛᱤ ᱵᱷᱟᱭᱨᱟᱞ ᱪᱟᱞᱟᱜ ᱠᱟᱱᱟ, ᱡᱟᱦᱟᱸ ᱨᱮᱫᱚ ᱥᱟᱞᱠᱷᱟᱱ ᱢᱩᱨᱢᱩ ᱜᱚᱢᱠᱮ ᱢᱮᱱ ᱮᱫᱟᱭ ᱡᱮ ᱥᱟᱱᱛᱟᱲ ᱵᱷᱟᱥᱟ ᱵᱟᱧᱪᱟᱣ ᱫᱚᱦᱚ ᱞᱟᱹᱜᱤᱫ ᱛᱮ ᱞᱟᱹᱠᱛᱤ ᱵᱟᱝ ᱠᱟᱱᱟ ᱡᱮ ᱚᱞᱪᱤᱠᱤ ᱛᱮᱜᱮ ᱚᱞ ᱦᱩᱭᱩᱜᱼᱟ ᱢᱮᱱᱛᱮ, ᱚᱞᱪᱤᱠᱤ ᱞᱤᱯᱤ ᱛᱮᱜᱮ ᱥᱮ ᱚᱞᱪᱤᱠᱤ ᱥᱠᱨᱤᱯᱴ ᱛᱮᱜᱮ ᱚᱞ ᱦᱩᱭᱩᱜᱼᱟ ᱢᱮᱱᱛᱮ ᱞᱟᱹᱠᱛᱤ ᱵᱟᱝ ᱠᱟᱱᱟ᱾ ᱡᱮ ᱡᱩᱫᱤ ᱥᱟᱱᱛᱟᱲᱤ ᱵᱷᱟᱥᱟ ᱵᱚᱱ ᱵᱟᱧᱪᱟᱣ ᱫᱚᱦᱚᱭᱟ, ᱮᱱᱛᱮ ᱠᱷᱟᱱ ᱫᱚ ᱡᱮ ᱠᱳᱱᱳ ᱞᱤᱯᱤ ᱛᱮᱜᱮ, ᱡᱟᱦᱟᱸ ᱫᱚ ᱨᱳᱢᱟᱱ ᱦᱩᱭᱩᱜ, ᱫᱮᱵᱽᱱᱟᱜᱚᱨᱤ ᱦᱩᱭᱩᱜ, ᱵᱮᱝᱜᱚᱞᱤ ᱦᱩᱭᱩᱜ, ᱩᱲᱤᱭᱟ ᱦᱩᱭᱩᱜ, ᱡᱮ ᱠᱳᱱᱳ ᱞᱤᱯᱤ ᱛᱮᱜᱮ ᱚᱞ ᱢᱟᱵᱚᱱ, ᱤᱱᱟᱹ ᱠᱷᱟᱱ ᱜᱮ ᱥᱟᱱᱛᱟᱲᱤ ᱵᱷᱟᱥᱟ ᱵᱟᱧᱪᱟᱣ ᱛᱟᱦᱮᱱᱟ, ᱟᱨ ᱵᱟᱠᱷᱟᱱ ᱫᱚ ᱥᱟᱱᱛᱟᱲᱤ ᱵᱷᱟᱥᱟ ᱜᱩᱡᱩᱜᱼᱟ᱾ ᱱᱚᱝᱠᱟᱱᱟᱜ ᱠᱟᱛᱷᱟᱭ ᱞᱟᱹᱭ ᱫᱟᱭ ᱥᱟᱞᱠᱷᱟᱱ ᱢᱩᱨᱢᱩ ᱜᱚᱢᱠᱮ᱾ ᱟᱹᱰᱤ ᱦᱚᱲ ᱫᱚ ᱯᱟᱹᱨᱥᱤ ᱡᱤᱛᱠᱟᱹᱨᱤᱭᱟᱹ ᱢᱮᱱᱛᱮ ᱦᱚᱸᱵᱚᱱ ᱢᱮᱛᱟᱭ ᱠᱟᱱᱟ᱾ ᱠᱟᱛᱷᱟ ᱟᱵᱚ ᱱᱚᱣᱟ ᱠᱚ ᱤᱫᱤ ᱠᱟᱛᱮ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ, ᱡᱟᱦᱟᱸ ᱫᱚ ᱦᱳ ᱥᱟᱱᱛᱟᱞᱤ ᱱᱤᱭᱩᱡᱽ ᱤᱭᱩᱴᱤᱭᱩᱵ ᱪᱮᱱᱮᱞ ᱨᱤᱱᱤᱡ ᱳᱱᱟᱨ ᱨᱚᱢᱮᱥ ᱜᱚᱢᱠᱮ ᱡᱚᱯᱲᱟᱣ ᱨᱮ ᱢᱮᱱᱟᱜ ᱠᱟᱫᱮᱭᱟ᱾ ᱨᱚᱢᱮᱥ ᱜᱚᱢᱠᱮ, ᱮᱛᱚᱦᱚᱵ ᱨᱮ ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱡᱚᱦᱟᱨ ᱜᱮ᱾ ᱢᱟ, ᱟᱹᱰᱤ ᱟᱹᱰᱤ ᱥᱟᱨᱦᱟᱣ ᱥᱟᱱᱟᱢ ᱠᱚ᱾ ᱪᱚᱞᱚ ᱨᱚᱢᱮᱥ ᱜᱚᱢᱠᱮ, ᱡᱟᱦᱟᱸ ᱞᱮᱠᱟ ᱫᱚ ᱟᱢ ᱥᱚᱢᱟᱡᱽ ᱨᱮᱱᱟᱜ, ᱚᱱᱟ ᱥᱟᱶᱛᱮ ᱡᱟᱦᱟᱸ ᱞᱮᱠᱟ ᱥᱤᱪᱩᱭᱮᱥᱚᱱ ᱠᱚ ᱧᱮᱞᱚᱜ ᱜᱮᱭᱟ, ᱚᱱᱟ ᱠᱚ ᱤᱫᱤ ᱠᱟᱛᱮ ᱟᱢᱟᱜ ᱱᱤᱡᱮᱨ ᱚᱯᱤᱱᱤᱭᱚᱱ ᱦᱚᱸᱢ ᱫᱚᱦᱚᱭ ᱜᱮᱭᱟ, ᱟᱹᱰᱤ ᱫᱷᱟᱣ ᱧᱮᱞ ᱦᱩᱭ ᱟᱠᱟᱱᱟ᱾ ᱮᱱᱛᱮ ᱠᱷᱟᱱ ᱱᱤᱛ ᱡᱟᱦᱟᱸ ᱫᱚ ᱥᱟᱞᱠᱷᱟᱱ ᱢᱩᱨᱢᱩ ᱜᱚᱢᱠᱮᱭᱟᱜ ᱵᱷᱤᱰᱤᱭᱳ ᱛᱟᱭ ᱵᱷᱟᱭᱨᱟᱞᱚᱜ ᱠᱟᱱᱟ, ᱡᱟᱦᱟᱸ ᱞᱮᱠᱟ ᱫᱚ ᱯᱟᱹᱨᱥᱤ ᱡᱤᱛᱠᱟᱹᱨᱤᱭᱟᱹ ᱦᱚᱸ ᱟᱹᱰᱤ ᱦᱚᱲ ᱫᱚᱠᱚ ᱢᱮᱛᱟᱭ ᱠᱟᱱᱟ᱾ ᱮᱱᱠᱷᱟᱱ ᱱᱩᱭ ᱡᱟᱦᱟᱸ ᱞᱮᱠᱟ ᱱᱤᱛᱚᱜ ᱮ ᱢᱮᱱ ᱮᱫᱟᱭ ᱡᱮ ᱱᱚᱜᱼᱚᱭ ᱱᱚᱣᱟ ᱪᱤᱠᱤ ᱰᱤᱵᱮᱴ ᱨᱮ ᱡᱟᱦᱟᱸ ᱟᱡᱟᱜ ᱵᱚᱭᱟᱱ ᱛᱟᱭ ᱦᱤᱡᱩᱜ ᱠᱟᱱᱟ, ᱡᱟᱦᱟᱸ ᱫᱚᱭ ᱞᱟᱹᱭ ᱫᱟᱭ ᱥᱟᱹᱨᱤᱜᱮ ᱡᱩᱫᱤ ᱟᱵᱚ ᱥᱟᱱᱛᱟᱲᱤ ᱟᱲᱟᱝ ᱵᱟᱧᱪᱟᱣ ᱫᱚᱦᱚ ᱥᱟᱱᱟᱭᱮᱫ ᱵᱚᱱᱟ, ᱮᱱᱛᱮ ᱠᱷᱟᱱ ᱫᱚ ᱥᱩᱫᱷᱩ ᱚᱞᱪᱤᱠᱤ ᱛᱮᱜᱮ ᱵᱚᱱ ᱚᱞ ᱞᱮᱠᱷᱟᱱ ᱫᱚ ᱵᱟᱝ ᱜᱟᱱᱚᱜᱼᱟ, ᱡᱮ ᱠᱳᱱᱳ ᱞᱤᱯᱤ ᱛᱮᱜᱮ ᱟᱵᱚ ᱡᱮᱱᱚ ᱵᱚᱱ ᱚᱞ ᱢᱟ, ᱵᱟᱠᱷᱟᱱ ᱫᱚ ᱥᱟᱱᱛᱟᱲᱤ ᱡᱟᱦᱟᱸ ᱵᱷᱟᱥᱟ ᱠᱟᱱᱟ ᱚᱱᱟ ᱜᱩᱡᱩᱜᱼᱟ᱾ ᱪᱮᱫ ᱮᱢ ᱢᱮᱱᱟ? ᱧᱮᱞ ᱵᱤᱱ, ᱥᱟᱞᱠᱷᱟᱱ ᱢᱩᱨᱢᱩ ᱱᱚᱣᱟ ᱛᱟᱭ ᱱᱤᱛᱚᱝ ᱚᱱᱟ ᱢᱟᱨᱮ ᱵᱚᱭᱟᱱ ᱠᱟᱱᱟ, ᱚᱱᱟ ᱠᱞᱤᱯ ᱵᱷᱟᱭᱨᱟᱞᱚᱜ ᱠᱟᱱᱟ ᱱᱤᱛᱚᱝ ᱜᱚᱴᱟ ᱯᱟᱲᱟ, ᱡᱮᱛᱮ ᱠᱚ ᱵᱷᱟᱭᱨᱟᱞᱮᱜᱼᱟ᱾ ᱟᱨ ᱵᱟᱝ ᱫᱚ ᱱᱤᱛᱚᱝ ᱨᱤᱥᱮᱱᱴᱞᱤ ᱦᱚᱸ ᱥᱟᱶᱛᱟ ᱮᱵᱷᱮᱱ ᱨᱮ ᱵᱟᱝ ᱫᱚ ᱤᱱᱴᱟᱨᱵᱷᱤᱭᱩ ᱨᱮ ᱚᱱᱠᱟᱭ ᱞᱟᱹᱭ ᱟᱠᱟᱫ ᱫᱚ, ᱟᱵᱚ ᱞᱤᱯᱤ ᱤᱫᱤ ᱠᱟᱛᱮ ᱫᱚ ᱠᱳᱱᱳ ᱰᱤᱵᱮᱴ ᱟᱞᱚ ᱜᱚᱝᱠᱮ, 4 ᱫᱤᱱ ᱞᱟᱦᱟ, 5 ᱫᱤᱱ ᱞᱟᱦᱟ ᱨᱮᱱᱟᱜ ᱵᱷᱤᱰᱤᱭᱳ, ᱥᱟᱶᱛᱟ ᱮᱵᱷᱮᱱ ᱤᱭᱩᱴᱤᱭᱩᱵ ᱪᱮᱱᱮᱞ ᱨᱮ ᱤᱱᱴᱟᱨᱵᱷᱤᱭᱩ ᱮᱢ ᱟᱠᱟᱫᱟᱭ, ᱨᱤᱥᱮᱱᱴ ᱮ ᱮᱢ ᱟᱠᱟᱫᱟᱭ᱾ ᱦᱳᱭ, ᱢᱟᱱᱮ ᱟᱡ ᱮ ᱢᱮᱱᱮᱜᱼᱟ ᱫᱚ ᱢᱤᱫᱴᱟᱝ ᱞᱤᱯᱤ ᱤᱫᱤ ᱠᱟᱛᱮ ᱫᱚ ᱟᱵᱚ ᱫᱚ ᱟᱞᱚ ᱵᱚ ᱰᱤᱵᱮᱴ ᱢᱟ᱾ ᱡᱟᱦᱟᱸ ᱵᱷᱟᱥᱟ ᱪᱮ ᱡᱟᱦᱟᱸ ᱞᱤᱯᱤ ᱛᱮᱜᱮ ᱡᱟᱦᱟᱸ ᱚᱞ ᱥᱟᱱᱟᱭᱮᱫ ᱵᱚᱱᱟ, ᱚᱱᱟ ᱞᱤᱯᱤ ᱛᱮᱜᱮ ᱵᱚ ᱚᱞ ᱢᱟ, ᱵᱟᱧᱪᱟᱣ ᱛᱟᱦᱮᱱᱟ᱾ ᱱᱚᱣᱟ ᱟᱡ ᱮ ᱢᱮᱱᱮᱜᱼᱟ᱾ ᱢᱮᱱᱫᱚ ᱱᱩᱭ ᱧᱮᱞᱮ ᱵᱤᱱ, ᱱᱚᱰᱮ ᱛᱚ ᱯᱨᱚᱢᱟᱬᱚᱜ ᱠᱟᱱᱟ ᱱᱩᱭ ᱜᱩᱨᱩ ᱜᱚᱢᱠᱮ ᱵᱤᱨᱳᱫᱷᱤ ᱠᱟᱱᱟᱭ᱾ ᱵᱩᱡᱷᱟᱹᱣ ᱪᱮ? ᱚᱞᱪᱤᱠᱤ ᱵᱤᱨᱳᱫᱷᱤ ᱠᱟᱱᱟᱭ, ᱱᱚᱣᱟ ᱯᱨᱚᱢᱟᱬᱚᱜ ᱠᱟᱱᱟ᱾ ᱠᱷᱚᱞᱟ ᱠᱷᱩᱞᱤ ᱵᱟᱭ ᱞᱟᱹᱭ ᱫᱟᱲᱮᱭᱟᱜ ᱠᱟᱱᱟ᱾ ᱨᱚᱢᱮᱥ ᱜᱚᱢᱠᱮ, ᱨᱚᱢᱮᱥ ᱜᱚᱢᱠᱮ, ᱱᱚᱣᱟ ᱫᱚ ᱞᱟᱦᱟ ᱠᱷᱚᱱᱟᱜ ᱜᱮ ᱱᱩᱭᱟᱜ ᱟᱨᱦᱚᱸ ᱢᱤᱫᱴᱟᱝ ᱵᱚᱭᱟᱱ ᱛᱟᱭ ᱵᱷᱟᱭᱨᱟᱞ ᱟᱠᱟᱱᱟ, ᱢᱮᱛᱟᱢ ᱠᱟᱱᱟ᱾ ᱡᱚᱭ ᱢᱮᱱᱮᱜᱼᱟ, ᱱᱩᱭ ᱠᱷᱚᱞᱟ ᱠᱷᱩᱞᱤ ᱫᱚ ᱵᱟᱭ ᱢᱮᱱ ᱫᱟᱲᱮᱭᱟᱜ ᱠᱟᱱᱟ, ᱤᱱᱰᱟᱭᱨᱮᱠᱴᱞᱤ ᱢᱮᱱᱮᱜᱼᱟᱭ, ᱚᱞᱪᱤᱠᱤ ᱫᱚᱧ ᱵᱤᱨᱳᱫᱷ ᱮᱫᱟ᱾ ᱩᱱᱠᱩ ᱡᱟᱦᱟᱸᱭ ᱚᱞᱪᱤᱠᱤ ᱠᱚ ᱵᱤᱨᱳᱫᱷᱮᱫ ᱠᱷᱨᱤᱥᱴᱤᱭᱟᱱ ᱤᱥᱟᱭ ᱥᱟᱱᱛᱟᱲ ᱠᱚ, ᱵᱩᱡᱷᱟᱹᱣ ᱪᱮ, ᱡᱟᱦᱟᱸᱭ ᱠᱚ ᱠᱚᱱᱵᱷᱟᱨᱴ ᱪᱟᱵᱟ ᱟᱠᱟᱱᱟ, ᱫᱷᱚᱨᱚᱢ ᱠᱚ ᱟᱫ ᱟᱠᱟᱫ ᱥᱟᱱᱛᱟᱲ ᱠᱚ, ᱩᱱᱠᱩ ᱠᱚ ᱵᱤᱨᱳᱫᱷᱮᱜᱼᱟ᱾ ᱩᱱᱠᱩ ᱵᱷᱤᱛᱤᱨ ᱨᱮ ᱱᱩᱭ ᱦᱚᱸ ᱢᱮᱱᱟᱜ ᱟᱠᱟᱫᱮᱭᱟ᱾ ᱵᱩᱡᱷᱟᱹᱣ ᱪᱮ? ᱚᱱᱟ ᱛᱮᱜᱮ ᱱᱩᱠᱩ ᱠᱟᱣᱩᱱᱴᱟᱨ ᱨᱮ ᱵᱟᱠᱚ ᱦᱤᱡᱩᱜ ᱠᱟᱱᱟ᱾ ᱟᱡ ᱮ ᱢᱮᱱᱮᱜᱼᱟ ᱫᱚ ᱡᱟᱦᱟᱱᱟᱜ ᱛᱮᱜᱮ ᱚᱞ ᱞᱮᱠᱷᱟᱱ ᱢᱟᱱᱮ ᱵᱟᱧᱪᱟᱣ ᱛᱟᱦᱮᱱᱟ᱾ ᱚᱠᱟ ᱞᱮᱠᱟᱨᱮ ᱵᱟᱧᱪᱟᱣ ᱛᱟᱦᱮᱱᱟ? ᱩᱱᱟᱹᱜ ᱫᱤᱱ ᱛᱚ ᱡᱟᱦᱟᱱᱟᱜ ᱛᱮᱠᱚ ᱚᱞᱮᱫ ᱛᱟᱦᱮᱱ, ᱱᱚᱜᱼᱚᱭ ᱛᱚ ᱵᱚᱫᱚᱞ ᱤᱫᱤᱭᱮᱱ ᱜᱮᱭᱟ᱾ ᱚᱠᱟ ᱞᱮᱠᱟᱨᱮ ᱵᱟᱧᱪᱟᱣ? ᱱᱚᱣᱟ ᱛᱚ ᱟᱡ ᱮ ᱞᱟᱹᱭᱟ᱾ ᱡᱟᱦᱟᱱᱟᱜ ᱛᱮᱜᱮ ᱠᱚ ᱚᱞᱮᱫ ᱛᱟᱦᱮᱸᱫ, ᱫᱮᱵᱽᱱᱚᱜᱚᱨᱤ ᱛᱮᱠᱚ ᱚᱞᱮᱫ ᱛᱟᱦᱮᱸᱫ, ᱫᱮᱵᱽᱱᱚᱜᱚᱨᱤ ᱵᱚᱞᱚ ᱪᱟᱵᱟᱭᱮᱱᱟ ᱟᱵᱚ ᱵᱷᱤᱛᱤᱨ ᱨᱮ, ᱥᱚᱲᱚ ᱵᱚᱞᱚᱭᱮᱱᱟ ᱫᱮᱵᱽᱱᱚᱜᱚᱨᱤ᱾ ᱳᱰᱤᱥᱟ ᱨᱮᱱ ᱩᱲᱤᱭᱟ ᱛᱮᱠᱚ ᱚᱞᱮᱫ ᱛᱟᱦᱮᱸᱫ, ᱩᱲᱤᱭᱟ ᱵᱚᱞᱚ ᱪᱟᱵᱟᱭᱮᱱᱟ, ᱵᱮᱝᱜᱚᱞ ᱨᱮᱱ ᱵᱮᱝᱜᱚᱞᱤ ᱛᱮᱠᱚ ᱚᱞᱮᱜᱼᱟ, ᱵᱮᱝᱜᱚᱞ ᱵᱚᱞᱚ ᱪᱟᱵᱟᱭᱮᱱᱟ ᱵᱷᱟᱥᱟ ᱨᱮ᱾ ᱵᱷᱟᱥᱟ ᱨᱮ ᱱᱤᱛᱚᱝ ᱵᱷᱟᱥᱟ ᱨᱮᱱᱟᱝ ᱥᱩᱫᱷᱚᱛᱟ, ᱡᱟᱦᱟᱸ ᱵᱟᱵᱚ ᱢᱮᱱᱮᱜᱼᱟ, ᱵᱷᱟᱥᱟ ᱨᱮᱱᱟᱝ ᱢᱟᱱᱮ ᱟᱨ ᱚᱨᱤᱡᱤᱱᱟᱞ ᱵᱷᱟᱥᱟ ᱵᱟᱹᱱᱩᱜᱼᱟ, ᱱᱤᱛᱚᱝ ᱟᱹᱰᱤ ᱜᱟᱱ ᱢᱮᱥᱟᱜ ᱠᱟᱱᱟ, ᱢᱮᱥᱟᱜ ᱠᱟᱱᱟ᱾ ᱟᱨ ᱱᱤᱛᱚᱝ ᱜᱩᱜᱚᱞ ᱴᱨᱟᱱᱥᱞᱮᱴ ᱨᱮᱦᱚᱸ ᱧᱮᱞ ᱵᱤᱱ, ᱛᱤᱱᱟᱹᱜ ᱜᱟᱱ ᱡᱤᱱᱤᱥ ᱫᱚ ᱚᱱᱠᱟ ᱜᱮ ᱴᱨᱟᱱᱥᱞᱮᱴ ᱠᱚᱜ ᱠᱟᱱᱟ᱾ ᱮᱱᱠᱷᱟᱱ ᱩᱱᱠᱩ ᱠᱚ ᱵᱟᱲᱟᱭᱟ, ᱦᱮᱸ, ᱜᱩᱜᱚᱞ ᱴᱨᱟᱱᱥᱞᱮᱴ ᱮ ᱞᱟᱹᱭᱮᱜᱼᱟ ᱪᱮᱫ, ᱟᱵᱚ ᱫᱚ ᱪᱮᱫ, ᱱᱚᱝᱠᱟ ᱦᱩᱭᱩᱜ ᱠᱟᱱᱟ᱾ ᱟᱨ ᱱᱩᱭ ᱥᱟᱞᱠᱷᱟᱱ ᱢᱩᱨᱢᱩ ᱡᱟᱦᱟᱸᱭ ᱢᱮᱱᱮᱜᱼᱟ, ᱫᱚ ᱱᱚᱣᱟ ᱡᱟᱦᱟᱸ ᱞᱤᱯᱤ ᱛᱮᱜᱮ ᱵᱚ ᱚᱞᱟ, ᱢᱟᱱᱮ ᱱᱚᱣᱟ ᱫᱚ ᱵᱟᱧᱪᱟᱣᱜᱼᱟ᱾ ᱱᱚᱣᱟ ᱫᱚ ᱱᱩᱭ ᱚᱞᱪᱤᱠᱤ ᱵᱤᱨᱳᱫᱷᱤ ᱠᱚᱨᱮᱱ ᱥᱚᱢᱚᱨᱛᱷᱚᱱ ᱢᱮᱱᱛᱮ ᱯᱨᱚᱢᱟᱬᱚᱜ ᱠᱟᱱᱟᱭ᱾ ᱟᱨ ᱱᱩᱭ ᱫᱚ ᱢᱟᱨᱟᱝ ᱢᱤᱫᱴᱟᱝ ᱯᱚᱱᱰᱤᱛ, ᱜᱩᱨᱩ ᱜᱚᱢᱠᱮ ᱠᱷᱚᱱ ᱢᱟᱨᱟᱝ ᱯᱚᱱᱰᱤᱛ ᱮ ᱞᱟᱹᱭᱚᱜᱼᱟ᱾ ᱵᱩᱡᱷᱟᱹᱣ ᱪᱮ? ᱚᱱᱟ ᱛᱮᱜᱮ ᱜᱩᱨᱩ ᱜᱚᱢᱠᱮᱭᱟᱜ ᱯᱷᱳᱴᱳ ᱦᱚᱸ ᱟᱠᱚᱣᱟᱜ ᱟᱭᱥᱮᱠ ᱠᱚᱨᱮ ᱫᱚ ᱵᱟᱠᱚ ᱞᱟᱜᱟᱣᱟ᱾ ᱟᱠᱚ ᱡᱚ ᱟᱥᱲᱟ ᱠᱚᱠᱚ ᱵᱮᱱᱟᱣ ᱟᱠᱟᱫᱟ, ᱚᱱᱟ ᱠᱚᱨᱮ ᱫᱚ ᱵᱟᱠᱚ ᱞᱟᱜᱟᱣᱟ᱾ ᱨᱚᱢᱮᱥ ᱜᱚᱢᱠᱮ, ᱟᱨ ᱢᱤᱫᱴᱮᱡ ᱠᱟᱛᱷᱟᱧ ᱠᱞᱤᱭᱟᱨ ᱟᱢ ᱠᱟᱱᱟ᱾ ᱠᱤᱪᱷᱩ ᱫᱤᱱ ᱞᱟᱦᱟ ᱨᱮᱜᱮ ᱨᱚᱢᱮᱥ ᱜᱚᱢᱠᱮ, ᱟᱡᱟᱜ ᱢᱤᱫᱴᱟᱝ ᱡᱩᱢ ᱢᱤᱴ ᱨᱮᱱᱟᱜ ᱵᱚᱭᱟᱱ ᱛᱟᱭ ᱵᱷᱟᱭᱨᱟᱞ ᱪᱟᱞᱟᱜ ᱠᱟᱱ ᱛᱟᱦᱮᱸᱫ, ᱡᱟᱦᱟᱸ ᱨᱮᱫᱚᱭ ᱞᱟᱹᱭ ᱫᱟᱭ ᱡᱮ ᱜᱩᱨᱩ ᱜᱚᱢᱠᱮ ᱠᱟᱛᱷᱟ ᱥᱮ ᱚᱞᱪᱤᱠᱤ ᱠᱟᱛᱷᱟ ᱡᱩᱫᱤ ᱟᱵᱚ ᱵᱚᱱ ᱨᱚᱲᱟᱵᱚᱱ, ᱮᱱᱛᱮ ᱠᱷᱟᱱ ᱫᱚ ᱟᱨᱦᱚᱸ ᱚᱱᱟ ᱢᱟᱨᱮ ᱩᱭᱦᱟᱹᱨ ᱜᱮᱵᱚᱱ ᱠᱟᱛᱷᱟᱜ ᱠᱟᱱᱟ, ᱟᱨᱦᱚᱸ ᱚᱱᱟ ᱢᱟᱨᱮ ᱩᱭᱦᱟᱹᱨ ᱫᱷᱟᱨᱟ ᱜᱮ ᱦᱤᱡᱩᱜᱼᱟ, ᱜᱩᱨᱩ ᱜᱚᱢᱠᱮ ᱵᱚᱱ ᱟᱹᱜᱩᱭᱟ᱾ ᱚᱱᱟᱛᱮ ᱩᱱᱤ ᱫᱚ ᱜᱩᱨᱩ ᱜᱚᱢᱠᱮᱭᱟᱜ ᱠᱟᱛᱷᱟ ᱵᱟᱭ ᱨᱚᱲ ᱜᱮᱭᱟ, ᱚᱞᱪᱤᱠᱤ ᱤᱫᱤ ᱠᱟᱛᱮ ᱵᱟᱭ ᱨᱚᱲᱟ᱾ ᱱᱚᱜᱼᱚᱭ ᱱᱚᱣᱟ ᱵᱚᱭᱟᱱ ᱛᱟᱭ ᱦᱚᱸ ᱵᱷᱟᱭᱨᱟᱞ᱾ ᱥᱟᱞᱠᱷᱟᱱ ᱢᱩᱨᱢᱩ ᱦᱩᱭᱱᱟ, ᱫᱮᱵᱟᱥᱤᱥ ᱵᱟᱹᱵᱩ, ᱟᱸᱡᱚᱢ ᱵᱤᱱ, ᱥᱟᱞᱠᱷᱟᱱ ᱢᱩᱨᱢᱩᱣᱟᱜ ᱫᱚ ᱵᱚᱭᱚᱥ ᱦᱩᱭᱱᱟ, ᱵᱟᱹᱭ ᱵᱟᱹᱭ ᱛᱮ ᱢᱟᱱᱚᱥᱤᱠ ᱥᱛᱷᱤᱛᱤ ᱛᱟᱭ ᱵᱤᱜᱽᱲᱟᱹᱜ ᱠᱟᱱᱟ, ᱢᱟᱱᱮ ᱠᱷᱟᱨᱟᱯᱚᱜ ᱠᱟᱱᱟ᱾ ᱵᱩᱡᱷᱟᱹᱣ ᱪᱮ? ᱵᱚᱦᱚᱜ ᱟᱨ ᱵᱟᱭ ᱠᱟᱹᱢᱤ ᱠᱟᱱᱟ᱾ ᱵᱮᱥᱤ ᱠᱚ ᱧᱮᱞ ᱵᱤᱱ, ᱱᱚᱣᱟ ᱫᱚ ᱱᱮᱪᱟᱨᱟᱞᱤ ᱡᱤᱱᱤᱥ ᱠᱟᱱᱟ᱾ ᱱᱚᱣᱟ ᱫᱚ ᱵᱟᱹᱧ ᱢᱮᱱᱮᱫᱼᱟ ᱫᱚ ᱥᱟᱞᱠᱷᱟᱱ ᱢᱩᱨᱢᱩ ᱯᱟᱜᱽᱞᱟᱭᱮᱱᱟᱭ ᱢᱮᱱᱛᱮ᱾ ᱵᱩᱡᱷᱟᱹᱣ ᱪᱮ? ᱱᱚᱣᱟ ᱫᱚ ᱱᱮᱪᱟᱨᱟᱞᱤ ᱡᱤᱱᱤᱥ ᱠᱟᱱᱟ᱾ ᱡᱩᱫᱤ ᱦᱚᱲ, ᱢᱟᱱᱮ ᱢᱤᱫ ᱦᱚᱲᱮ ᱦᱟᱲᱟᱢ ᱤᱫᱤᱭᱮᱱᱟ, ᱮᱱᱠᱷᱟᱱ ᱫᱚ ᱟᱡᱟᱜ ᱢᱟᱱᱚᱥᱤᱠ ᱥᱛᱷᱤᱛᱤ ᱵᱟᱹᱭ ᱵᱟᱹᱭ ᱛᱮ ᱠᱷᱟᱨᱟᱯ ᱤᱫᱤᱜᱼᱟ᱾ ᱵᱩᱡᱷᱟᱹᱣ ᱪᱮ? ᱱᱚᱜᱼᱚᱭ ᱥᱩᱨ ᱫᱤᱱ ᱨᱮ ᱱᱤᱛᱤᱥ ᱠᱩᱢᱟᱨᱟᱜ ᱡᱟᱦᱟᱸ ᱞᱮᱠᱟ ᱢᱟᱱᱚᱥᱤᱠ ᱥᱛᱷᱤᱛᱤ ᱠᱷᱟᱨᱟᱯ ᱮᱱᱟ, ᱡᱟᱛᱤᱭᱚ ᱥᱚᱝᱜᱤᱛ ᱦᱚᱸᱭ ᱚᱯᱚᱢᱟᱱᱮᱜᱼᱟ, ᱚᱱᱠᱟᱜᱮ ᱥᱟᱞᱠᱷᱟᱱ ᱢᱩᱨᱢᱩᱣᱟᱜ ᱦᱚᱸ ᱢᱟᱱᱚᱥᱤᱠ ᱥᱛᱷᱤᱛᱤ ᱛᱟᱭ ᱠᱷᱟᱨᱟᱯ ᱤᱫᱤᱭᱮᱱᱟ᱾ ᱟᱨ ᱪᱮᱫ ᱮ ᱨᱚᱲᱮᱜᱼᱟ, ᱪᱮᱫ ᱮ ᱢᱮᱱᱮᱜᱼᱟ, ᱦᱮᱸ, ᱛᱤᱱᱨᱮ ᱚᱠᱟᱴᱟᱜ ᱮ ᱨᱚᱲᱮᱜᱼᱟ, ᱟᱡ ᱵᱟᱭ ᱴᱷᱤᱠᱟᱹ ᱫᱟᱲᱮᱭᱟᱜ ᱠᱟᱱᱟ᱾ ᱵᱩᱡᱷᱟᱹᱣ ᱪᱮ? ᱮᱠ ᱯᱨᱚᱠᱟᱨ ᱚᱠᱟᱢᱤᱭᱮᱱᱟᱭ, ᱟᱡᱟᱜ ᱵᱚᱦᱚᱜ ᱛᱟᱭ ᱚᱠᱟᱢᱤᱭᱮᱱᱟ, ᱵᱟᱭ ᱠᱟᱹᱢᱤ ᱠᱟᱱᱟ, ᱟᱨ ᱥᱛᱷᱤᱨ ᱦᱚᱸ ᱵᱟᱭ ᱛᱟᱦᱮᱱ ᱠᱟᱱᱟ ᱵᱚᱦᱚᱜ᱾ ᱱᱚᱣᱟ ᱫᱚ ᱵᱚᱭᱚᱥ ᱦᱩᱭ ᱞᱮᱱᱠᱷᱟᱱ ᱱᱚᱣᱟ ᱞᱚᱠᱠᱷᱚᱬ ᱫᱚ ᱧᱮᱞᱚᱜᱼᱟ, ᱚᱱᱟ ᱛᱮᱜᱮ ᱱᱚᱣᱟ ᱠᱚᱭ ᱵᱚᱭᱟᱱ ᱵᱟᱡᱤ ᱵᱟᱲᱟᱭᱟ᱾ ᱦᱮᱸ ᱪᱮ? ᱚᱱᱟ ᱛᱮᱜᱮ ᱱᱚᱣᱟᱭ ᱵᱚᱭᱟᱱ ᱵᱟᱡᱤ ᱵᱟᱲᱟᱭᱟ᱾ ᱱᱤᱛᱚᱝ ᱟᱡᱨᱤᱱ ᱡᱟᱦᱟᱸ ᱜᱮ ᱪᱮᱞᱟ ᱪᱟᱢᱰᱟ ᱠᱚ ᱢᱮᱱᱟᱜ ᱠᱚᱣᱟ, ᱱᱩᱠᱩ ᱱᱚᱣᱟ ᱱᱚᱡᱚᱨ ᱫᱚᱨᱠᱟᱨ ᱠᱟᱱᱟ᱾ ᱫᱚ ᱟᱞᱮᱨᱮᱱ ᱥᱟᱦᱮᱵᱽ ᱪᱮᱫ ᱮ ᱢᱮᱱᱮᱜᱼᱟ? ᱦᱮᱸ ᱪᱮ? ᱟᱡ ᱟᱠᱚᱨᱮᱱ ᱢᱟ, ᱩᱱᱤ ᱢᱟ ᱢᱟᱨᱟᱝ ᱵᱚᱸᱜᱟ ᱠᱟᱱᱟᱭ ᱛᱟᱠᱚ, ᱡᱤᱣᱤᱫ ᱵᱚᱸᱜᱟ ᱠᱟᱱᱟᱭ᱾ ᱡᱤᱣᱤᱫ ᱵᱚᱸᱜᱟ ᱦᱟᱜ ᱚᱠᱟ ᱞᱮᱠᱟ ᱱᱚᱝᱠᱟ ᱵᱚᱦᱚᱜ ᱰᱤᱥᱴᱨᱚᱭᱚᱜ ᱠᱟᱱᱟ, ᱪᱮ ᱢᱤᱫᱴᱟᱝ ᱢᱟᱱᱚᱥᱤᱠ ᱥᱛᱷᱤᱛᱤ ᱵᱤᱜᱽᱲᱟᱹᱜ ᱠᱟᱱᱟ, ᱱᱚᱣᱟ ᱢᱟ ᱦᱟᱦᱟᱲᱟᱜ ᱠᱟᱛᱷᱟ ᱠᱟᱱᱟ, ᱫᱮᱵᱟᱥᱤᱥ᱾ ᱮᱠᱮᱵᱟᱨᱮ ᱟᱢ ᱡᱟᱦᱟᱸ ᱞᱮᱠᱟᱢ ᱞᱟᱹᱭ ᱠᱮᱫ ᱜᱮᱭᱟ ᱡᱮ ᱵᱤᱨᱳᱫᱷ ᱮᱫᱟᱭ, ᱱᱚᱜᱼᱚᱭ ᱱᱚᱣᱟ ᱠᱩᱠᱞᱤ ᱦᱚᱸᱠᱚ ᱫᱚᱦᱚ ᱞᱮᱫᱟ, ᱛᱟᱦᱚᱞᱮ ᱪᱮᱫ ᱟᱢ ᱚᱞᱪᱤᱠᱤᱢ ᱵᱤᱨᱳᱫᱷ ᱮᱫᱟ? ᱛᱟᱦᱚᱞᱮ ᱩᱱᱤ ᱞᱟᱹᱭ ᱫᱟᱭ, ᱵᱟᱝᱟ, ᱤᱧ ᱫᱚ ᱚᱞᱪᱤᱠᱤ ᱵᱟᱹᱧ ᱵᱤᱨᱳᱫᱷ ᱮᱫᱟ, ᱤᱧ ᱫᱚ ᱡᱷᱚᱛᱚ ᱦᱚᱲᱤᱧ ᱥᱟᱯᱳᱨᱴ ᱮᱫᱟ᱾ ᱱᱚᱜᱼᱚᱭ ᱱᱚᱣᱟᱭ ᱞᱟᱹᱭ ᱠᱟᱱᱟᱭ᱾ ᱵᱟᱝ, ᱟᱡ ᱫᱚᱭ ᱵᱤᱨᱳᱫᱷ ᱮᱫᱟ᱾ ᱧᱮᱞ ᱵᱤᱱ, ᱟᱡ ᱫᱚ ᱠᱞᱤᱭᱟᱨ ᱜᱮᱭᱟ᱾ ᱱᱩᱭ ᱚᱱᱮ ᱢᱮᱱ, ᱰᱟᱭᱨᱮᱠᱴ ᱵᱟᱭ ᱢᱮᱱ ᱫᱟᱲᱮᱭᱟᱜ ᱠᱟᱱᱟ᱾ ᱰᱟᱭᱨᱮᱠᱴ ᱢᱮᱱᱠᱷᱟᱱ ᱡᱚᱛᱟ ᱛᱮᱠᱚ ᱫᱟᱞᱮᱭᱟ ᱥᱟᱞᱠᱷᱟᱱ ᱢᱩᱨᱢᱩ᱾ ᱵᱩᱡᱷᱟᱹᱣ ᱪᱮ? ᱚᱱᱟᱛᱮ ᱵᱟᱭ ᱢᱮᱱ ᱫᱟᱲᱮᱭᱟᱜ ᱠᱟᱱᱟ ᱰᱟᱭᱨᱮᱠᱴ᱾ ᱢᱮᱱᱮᱜᱼᱟ, ᱤᱧ ᱫᱚ ᱱᱩᱠᱩᱣᱟᱜ ᱥᱚᱢᱚᱨᱛᱷᱚᱱ ᱨᱮ ᱢᱤᱱᱟᱹᱧᱟ, ᱚᱞᱪᱤᱠᱤ ᱵᱤᱨᱳᱫᱷ ᱨᱮ ᱢᱤᱱᱟᱹᱧᱟ, ᱱᱚᱣᱟ ᱤᱱᱰᱟᱭᱨᱮᱠᱴᱞᱤ ᱢᱟᱲᱟᱝ ᱠᱷᱚᱱ ᱜᱮ ᱢᱮᱱᱮᱜᱼᱟᱭ᱾ ᱜᱩᱨᱩ ᱜᱚᱢᱠᱮᱭᱟᱜ ᱯᱷᱳᱴᱳ ᱟᱡᱟᱜ ᱥᱠᱩᱞ ᱨᱮ ᱵᱟᱭ ᱞᱟᱜᱟᱣᱮᱜᱼᱟ, ᱡᱟᱦᱟᱸ ᱨᱮ ᱚᱞᱪᱤᱠᱤ ᱛᱮ ᱯᱟᱲᱦᱟᱜ ᱠᱟᱱᱟ, ᱟᱭᱥᱮᱠ ᱵᱳᱨᱰ ᱮ ᱵᱮᱱᱟᱣ ᱟᱠᱟᱫᱼᱟ, ᱟᱨ ᱜᱩᱨᱩ ᱜᱚᱢᱠᱮᱭᱟᱜ ᱯᱷᱳᱴᱳ ᱡᱩᱫᱤ ᱵᱟᱭ ᱞᱟᱜᱟᱣᱮᱜᱼᱟ, ᱛᱤᱱᱟᱹᱝ ᱚᱞᱪᱤᱠᱤ ᱯᱨᱚᱛᱤ ᱫᱩᱞᱟᱹᱲᱮᱜᱼᱟᱭ ᱪᱮ ᱛᱤᱱᱟᱹᱝ ᱫᱚᱨᱚᱫ ᱛᱟᱭ ᱢᱮᱱᱟᱜᱼᱟ, ᱱᱚᱣᱟ ᱟᱯᱮ ᱯᱮ ᱵᱟᱲᱟᱭ ᱫᱟᱲᱮᱭᱟᱜ ᱠᱟᱱᱟ᱾ ᱱᱩᱭ ᱫᱚ ᱚᱱᱟᱛᱮ ᱢᱟᱲᱟᱝ ᱠᱚᱨᱮ ᱦᱚᱸᱠᱚ ᱢᱮᱱ ᱜᱮᱫᱚ, ᱱᱚᱣᱟ ᱫᱚ ᱚᱱᱟ ᱛᱮᱜᱮ ᱥᱟᱹᱨᱤ ᱠᱟᱛᱷᱟ ᱠᱚ ᱢᱮᱱᱮᱫ ᱛᱟᱦᱮᱸᱫ ᱩᱱᱠᱩ ᱠᱚ, ᱮᱴᱟᱜ ᱦᱚᱲ ᱠᱚ᱾ ᱟᱨ ᱟᱹᱰᱤᱜᱟᱱ ᱠᱟᱛᱷᱟ ᱦᱤᱡᱩᱜ ᱠᱟᱱ ᱛᱟᱦᱮᱸᱫ, ᱱᱩᱭ ᱫᱚ ᱤᱥᱟᱭ ᱠᱚᱨᱮᱱ ᱢᱤᱫᱴᱟᱝ ᱮᱡᱮᱱᱴ ᱠᱟᱱᱟᱭ᱾ ᱨᱚᱵᱤᱵᱟᱨ ᱦᱤᱞᱳᱜ ᱩᱱᱠᱩ ᱜᱤᱨᱡᱟᱹ ᱚᱲᱟᱜ ᱨᱮᱠᱚ ᱡᱟᱣᱨᱟᱜᱼᱟ, ᱱᱩᱠᱩ ᱦᱚᱸ ᱚᱱᱠᱟ ᱢᱤᱫᱴᱟᱝ ᱜᱤᱨᱡᱟᱹ ᱚᱲᱟᱜ ᱞᱮᱠᱟ ᱠᱚ ᱵᱮᱱᱟᱣᱮᱫ ᱛᱟᱦᱮᱸᱫ, ᱡᱟᱦᱮᱨ ᱜᱟᱲ ᱨᱮ ᱵᱚᱫᱚᱞ ᱛᱮ ᱚᱱᱟ ᱜᱤᱨᱡᱟᱹ ᱚᱲᱟᱜ ᱞᱮᱠᱟ ᱠᱚ ᱵᱮᱱᱟᱣ, ᱚᱸᱰᱮ ᱠᱚ ᱡᱟᱣᱨᱟᱜᱼᱟ, ᱚᱸᱰᱮ ᱠᱚ ᱵᱚᱸᱜᱟ ᱵᱩᱨᱩᱭᱟ᱾ ᱱᱚᱝᱠᱟ ᱢᱤᱫᱴᱟᱝ ᱠᱚ ᱜᱟᱞᱢᱟᱨᱟᱜ ᱠᱟᱱ ᱛᱟᱦᱮᱸᱫ, ᱦᱚᱲ ᱠᱚ ᱞᱟᱹᱭᱮᱫ ᱛᱟᱦᱮᱸᱫ ᱱᱩᱠᱩ ᱦᱚᱭᱛᱳ ᱠᱷᱨᱤᱥᱴᱤᱭᱟᱱ ᱨᱮᱱ ᱮᱡᱮᱱᱴ ᱠᱟᱱᱟ ᱠᱚ᱾ ᱮᱠᱮᱵᱟᱨᱮ ᱨᱚᱢᱮᱥ ᱜᱚᱢᱠᱮ, ᱵᱩᱡᱷᱟᱹᱣᱮᱱ ᱜᱮᱭᱟ ᱥᱟᱞᱠᱷᱟᱱ ᱢᱩᱨᱢᱩ᱾ ᱮᱱᱠᱷᱟᱱ ᱦᱚᱸᱜᱼᱚᱭ ᱥᱟᱞᱠᱷᱟᱱ ᱢᱩᱨᱢᱩ ᱡᱟᱦᱟᱸ ᱞᱮᱠᱟ ᱡᱷᱚᱛᱚ ᱜᱮ ᱥᱟᱯᱳᱨᱴ ᱮᱫᱟᱭ, ᱤᱱᱰᱟᱭᱨᱮᱠᱴᱞᱤ ᱯᱩᱨᱟᱹ ᱚᱞᱪᱤᱠᱤ ᱵᱤᱨᱳᱫ ᱮᱫᱟᱭ, ᱰᱟᱭᱨᱮᱠᱴ ᱵᱟᱭ ᱞᱟᱹᱭ ᱫᱟᱭ᱾ ᱮᱱᱠᱷᱟᱱ ᱱᱚᱣᱟ ᱨᱮᱱᱟᱜ ᱛᱟᱭᱚᱢ ᱨᱮ ᱟᱡᱟᱜ ᱪᱮᱫ ᱩᱭᱦᱟᱹᱨ ᱛᱟᱦᱮᱸ ᱠᱚᱜ ᱛᱟᱭᱟ? ᱨᱟᱡᱽᱱᱤᱛᱤᱠ ᱡᱟᱦᱟᱱᱟᱜ ᱚᱱᱠᱟ ᱮᱡᱮᱱᱰᱟ ᱛᱟᱦᱮᱸ ᱠᱚᱜ ᱛᱟᱭᱟ? ᱪᱮᱫ ᱵᱷᱳᱴ ᱠᱷᱟᱹᱛᱤᱨ ᱮ ᱵᱚᱨᱚᱜ ᱠᱟᱱᱟᱭ ᱥᱮ ᱵᱷᱳᱴ ᱠᱷᱟᱹᱛᱤᱨ ᱮ ᱥᱟᱯᱳᱨᱴ ᱮᱫᱟᱭ ᱡᱷᱚᱛᱚ? ᱱᱩᱭᱟᱜ ᱨᱟᱡᱽᱱᱤᱛᱤ ᱯᱷᱟᱡᱽᱱᱤᱛᱤ ᱮᱡᱮᱱᱰᱟ ᱪᱮᱫ ᱦᱚᱸ ᱵᱟᱹᱱᱩᱜᱼᱟ, ᱪᱟᱵᱟᱭᱮᱱᱟ ᱡᱮᱛᱮ᱾ ᱢᱤᱫᱴᱟᱝ ᱣᱮᱥᱴ ᱮᱱᱟ ᱡᱤᱱᱤᱥ, ᱡᱟᱦᱟᱸ ᱞᱮᱠᱟ ᱣᱮᱥᱴ ᱮᱱᱠᱷᱟᱱ ᱪᱟᱯᱟᱫ ᱜᱤᱰᱤᱭᱟᱵᱚ, ᱚᱱᱮ ᱚᱱᱠᱟ ᱣᱮᱥᱴ ᱟᱠᱟᱱᱟ ᱥᱟᱞᱠᱷᱟᱱ ᱢᱩᱨᱢᱩ ᱫᱚ᱾ ᱢᱟᱱᱮ ᱣᱮᱥᱴ ᱟᱠᱟᱱᱟᱭ, ᱟᱡᱟᱜ ᱟᱥᱟ ᱥᱚᱝᱜᱚᱴᱷᱚᱱ ᱫᱚ ᱣᱮᱥᱴ ᱟᱠᱟᱱᱟ, ᱵᱩᱡᱷᱟᱹᱣ ᱪᱮ? ᱚᱲᱤᱭᱟ ᱜᱚᱫᱟ ᱨᱮ ᱢᱮᱱᱟᱜᱼᱟ, ᱢᱮᱱᱫᱚ ᱠᱟᱪᱲᱟ ᱰᱚᱢᱯ ᱨᱮ ᱢᱮᱱᱟᱜᱼᱟ ᱟᱡᱟᱜ ᱥᱚᱝᱜᱚᱴᱷᱚᱱ ᱫᱚ᱾ ᱱᱤᱛᱚᱝ ᱱᱩᱭ ᱪᱮᱫ, ᱢᱟᱱᱮ ᱚᱱᱮ ᱢᱟᱱᱚᱥᱤᱠ ᱥᱛᱷᱤᱛᱤ ᱵᱤᱜᱽᱲᱟᱹᱣᱮᱱ ᱠᱷᱟᱱ ᱪᱮᱫ ᱮ ᱪᱤᱠᱟᱹᱭᱟ, ᱪᱮᱫ ᱵᱟᱝᱜᱮ, ᱡᱟᱦᱟᱱᱟᱜ ᱜᱮ ᱨᱚᱲ ᱜᱤᱰᱤ ᱠᱟᱜᱼᱟ, ᱦᱟᱱᱛᱮ ᱦᱟᱱᱟᱭ ᱥᱟᱵ ᱵᱤᱰᱟᱹᱣᱟ, ᱱᱚᱣᱟᱭ ᱥᱟᱵ ᱵᱤᱰᱟᱹᱣᱟ, ᱱᱚᱜᱼᱚᱭ ᱱᱚᱝᱠᱟ ᱚᱵᱚᱥᱛᱷᱟ ᱨᱮ ᱱᱤᱛᱚᱝ ᱢᱮᱱᱟᱜ ᱟᱠᱟᱫᱮᱭᱟ᱾ ᱟᱨ ᱱᱩᱭᱟᱜ ᱪᱮᱫ ᱵᱤᱱ ᱪᱟᱨᱪᱟᱭᱮᱫᱼᱟ ᱟᱹᱵᱤᱱ? ᱩᱱᱟᱹᱜ ᱜᱩᱨᱩᱛᱚᱨ ᱪᱮᱫᱟᱜ ᱵᱤᱱ ᱮᱢᱟᱭ ᱠᱟᱱᱟ? ᱤᱧ ᱵᱟᱹᱧ ᱵᱩᱡᱷᱟᱹᱣ ᱫᱟᱲᱮᱭᱟᱜ ᱠᱟᱱᱟ ᱟᱹᱵᱤᱱ᱾ ᱦᱮᱸ ᱪᱮ? ᱢᱟᱱᱮ ᱢᱤᱫ ᱦᱚᱲᱟᱜ ᱢᱟᱱᱚᱥᱤᱠ ᱥᱛᱷᱤᱛᱤ ᱟᱨ ᱵᱟᱭ ᱠᱟᱹᱢᱤ ᱠᱟᱱᱟ᱾ ᱟᱵᱚ ᱵᱚ ᱢᱮᱱ ᱫᱟᱲᱮᱭᱟᱜᱼᱟ, ᱦᱚᱸ, ᱢᱤᱫᱴᱟᱝ ᱮᱢᱯᱤ ᱛᱟᱦᱮᱸ ᱠᱟᱱᱟᱭ, ᱟᱹᱰᱤᱜᱟᱱ ᱦᱚᱲ ᱞᱟᱹᱜᱤᱫ ᱮ ᱠᱟᱛᱷᱟᱭ ᱫᱚᱦᱚᱭᱮᱫ ᱛᱟᱦᱮᱸᱫ᱾ ᱢᱮᱱᱠᱷᱟᱱ ᱱᱤᱛᱚᱝ ᱛᱟᱭ ᱢᱟᱱᱥᱤᱠ ᱥᱛᱷᱤᱛᱤ ᱵᱤᱜᱽᱲᱟᱹᱣ ᱟᱠᱟᱱᱟ ᱟᱨ ᱵᱚᱦᱚᱜ ᱵᱟᱭ ᱠᱟᱹᱢᱤ ᱠᱟᱱᱟ᱾ ᱟᱨ ᱩᱱᱤᱭᱟᱜ ᱢᱤᱫᱴᱟᱝ ᱟᱹᱵᱤᱱ ᱢᱟᱨᱟᱝ ᱤᱥᱩ ᱵᱤᱱ ᱵᱮᱱᱟᱣᱮᱫᱼᱟ, ᱪᱮᱫ ᱞᱮᱠᱟᱨᱮ? ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱩᱱᱤᱭᱟᱜ ᱫᱚ ᱟᱯᱮ ᱵᱩᱡᱷᱟᱹᱣ ᱯᱮ ᱱᱤᱱᱟᱹᱝ, ᱩᱱᱤᱭᱟᱜ ᱫᱚ ᱵᱚᱦᱚᱜ ᱥᱛᱷᱤᱛᱤ ᱮᱠᱮᱵᱟᱨᱮ ᱨᱚᱢᱮᱥ ᱜᱚᱢᱠᱮ, ᱢᱟᱨᱟᱝ ᱤᱥᱩ ᱛᱮᱭᱟᱨ ᱨᱮᱱᱟᱜ ᱢᱟ ᱵᱟᱹᱪᱩᱜ ᱟᱠᱟᱫᱟ, ᱠᱟᱨᱚᱱ ᱥᱟᱞᱠᱷᱟᱱ ᱢᱩᱨᱢᱩ ᱟᱹᱰᱤ ᱦᱚᱲ ᱜᱮ ᱡᱤᱛ ᱵᱚᱸᱜᱟ ᱠᱚ ᱢᱮᱱᱮ ᱠᱟᱱᱟ, ᱟᱹᱰᱤ ᱦᱚᱲ ᱜᱮ ᱩᱱᱤ ᱱᱤᱛ ᱥᱟᱞᱠᱷᱟᱱ ᱢᱩᱨᱢᱩ ᱡᱤᱛ ᱵᱚᱸᱜᱟ ᱠᱟᱱ ᱛᱟᱠᱚᱣᱟᱭ, ᱟᱹᱰᱤ ᱦᱚᱲᱟᱜ ᱢᱟᱭᱤᱱᱰ ᱮ ᱣᱟᱥ ᱮᱫ ᱛᱟᱠᱚᱣᱟᱭ, ᱡᱟᱦᱟᱸ ᱞᱮᱠᱟ ᱱᱤᱛ ᱵᱚᱱ ᱧᱮᱞ ᱮᱫᱟ᱾ ᱢᱟᱱᱮ ᱥᱟᱞᱠᱷᱟᱱ ᱨᱮᱱ ᱡᱟᱦᱟᱸ ᱛᱤᱱᱟᱹᱜ ᱜᱮ ᱠᱟᱹᱢᱤᱭᱟᱹ ᱠᱚ ᱢᱮᱱᱟᱜ ᱟᱠᱟᱫ ᱠᱚᱣᱟ᱾ ᱡᱤᱣᱤᱫ ᱵᱚᱸᱜᱟ ᱵᱤᱱ ᱢᱮᱱᱮᱫ, ᱟᱹᱰᱤ ᱦᱚᱲ ᱨᱮᱱ ᱡᱤᱣᱤᱫ ᱵᱚᱸᱜᱟ ᱠᱟᱱᱟᱭ, ᱛᱤᱱᱟᱹᱜ ᱦᱚᱲ ᱨᱮᱱ ᱡᱤᱣᱤᱫ ᱵᱚᱸᱜᱟ ᱠᱟᱱᱟᱭ ᱢᱟᱥᱮ ᱦᱤᱥᱟᱹᱵ ᱮᱢᱚᱜ ᱵᱤᱱ᱾ ᱛᱤᱱᱟᱹᱜ ᱦᱚᱲ ᱨᱮᱱ ᱡᱤᱣᱤᱫ ᱵᱚᱸᱜᱟ ᱠᱟᱱᱟᱭ? ᱟᱹᱰᱤ ᱦᱚᱲ ᱫᱚ ᱛᱤᱱᱟᱹᱜ ᱦᱚᱲ? ᱯᱮ ᱦᱚᱲ, ᱯᱩᱱ ᱦᱚᱲ, ᱢᱚᱬᱮ ᱦᱚᱲ, ᱛᱤᱱᱟᱹᱜ ᱦᱚᱲ? ᱛᱤᱱᱟᱹᱜ ᱦᱚᱲ ᱨᱮᱱ ᱡᱤᱣᱤᱫ ᱵᱚᱸᱜᱟ ᱠᱟᱱᱟᱭ? ᱦᱮᱸ ᱪᱮ? ᱱᱩᱠᱩ ᱦᱤᱥᱟᱹᱵ ᱠᱚ ᱮᱢᱟ ᱥᱮ, ᱱᱩᱭ ᱱᱤᱱᱟᱹᱜ ᱦᱚᱲ ᱫᱚ ᱡᱤᱣᱤᱫ ᱵᱚᱸᱜᱟ ᱠᱚ ᱢᱟᱱᱟᱣᱮ ᱠᱟᱱᱟ᱾ ᱥᱟᱞᱟ 10-15 ᱡᱚᱱ ᱜᱟᱱ ᱠᱟᱛᱮ ᱵᱟᱹᱱᱩᱜ ᱠᱚᱣᱟ ᱢᱤᱫᱴᱟᱝ ᱥᱴᱮᱴ ᱨᱮ ᱛᱟᱠᱚ, ᱟᱹᱰᱤ ᱦᱚᱲ ᱨᱮᱱ ᱡᱤᱣᱤᱫ ᱵᱚᱸᱜᱟ ᱱᱩᱭ ᱚᱠᱟ ᱞᱮᱠᱟᱨᱮ ᱦᱩᱭ ᱫᱟᱲᱮᱭᱟᱜᱼᱟ? ᱡᱤᱣᱤᱫ ᱵᱚᱸᱜᱟ ᱦᱚᱸ ᱢᱤᱫᱴᱟᱝ ᱱᱚᱝᱠᱟ ᱢᱟᱱᱚᱥᱤᱠ ᱥᱛᱷᱤᱛᱤ ᱠᱷᱟᱨᱟᱯᱚᱜᱼᱟ, ᱢᱟᱱᱚᱥᱤᱠ ᱥᱛᱷᱤᱛᱤ, ᱡᱟᱦᱟᱱᱟᱜ ᱜᱮ ᱨᱚᱲᱟᱭ᱾ ᱟᱫᱚ ᱛᱟᱦᱚᱞᱮ ᱯᱟᱹᱨᱥᱤ ᱡᱤᱛᱠᱟᱹᱨᱤᱭᱟᱹ ᱢᱮᱱᱛᱮ ᱠᱚ ᱢᱮᱱᱮ ᱠᱟᱱᱟ, ᱯᱟᱹᱨᱥᱤ ᱡᱤᱛᱠᱟᱹᱨᱤᱭᱟᱹ ᱢᱮᱱᱛᱮ ᱱᱩᱭ ᱥᱟᱞᱠᱷᱟᱱ ᱢᱩᱨᱢᱩ ᱠᱚ ᱪᱷᱟᱹᱴᱭᱟᱹᱨᱮ ᱠᱟᱱᱟ᱾ ᱡᱟᱦᱟᱸ ᱨᱮᱜᱮᱢ ᱧᱮᱞᱮᱭᱟ ᱟᱞᱮ ᱯᱟᱹᱨᱥᱤ ᱡᱤᱛᱠᱟᱹᱨᱤᱭᱟᱹ᱾ ᱯᱟᱹᱨᱥᱤ ᱡᱤᱛᱠᱟᱹᱨᱤᱭᱟᱹ ᱠᱟᱛᱮ ᱯᱟᱹᱨᱥᱤ ᱵᱤᱨᱳᱫᱷᱤ ᱵᱟᱭ ᱠᱟᱛᱷᱟ ᱵᱟᱨᱛᱟᱭᱟ᱾ ᱵᱩᱡᱷᱟᱹᱣ ᱵᱤᱱ, ᱡᱩᱫᱤ ᱢᱤᱫ ᱦᱚᱲ ᱯᱟᱹᱨᱥᱤ ᱡᱤᱛᱠᱟᱹᱨᱤᱭᱟᱹ ᱠᱟᱱᱟᱭ, ᱮᱱᱠᱷᱟᱱ ᱯᱟᱹᱨᱥᱤ ᱵᱤᱨᱳᱫᱷ ᱨᱮᱫᱚ ᱵᱟᱭ ᱠᱟᱛᱷᱟ ᱵᱟᱨᱛᱟᱭᱟ᱾ ᱱᱩᱭ ᱢᱟ ᱯᱟᱹᱨᱥᱤ ᱵᱤᱨᱳᱫᱷ ᱨᱮ ᱠᱟᱛᱷᱟᱭᱮᱜᱼᱟᱭ, ᱵᱷᱟᱥᱟ ᱵᱤᱨᱳᱫᱷ ᱨᱮ ᱠᱟᱛᱷᱟᱭᱮᱜᱼᱟᱭ᱾ ᱱᱤᱛᱚᱝ ᱱᱚᱣᱟ ᱡᱮ ᱢᱮᱱᱮᱜᱼᱟ, ᱱᱚᱣᱟ ᱵᱷᱟᱥᱟ ᱡᱟᱦᱟᱱᱟᱜ ᱛᱮᱜᱮ ᱵᱚ ᱚᱞ ᱠᱷᱟᱱ ᱚᱞ ᱢᱟᱵᱚ, ᱮᱱᱠᱷᱟᱱ ᱫᱚ ᱪᱮᱫ ᱱᱚᱣᱟ ᱫᱚ ᱵᱷᱟᱥᱟ ᱵᱤᱨᱳᱫᱷᱤ ᱠᱟᱱ ᱜᱮᱭᱟᱭ᱾ ᱟᱵᱚᱣᱟᱜ ᱢᱤᱫᱴᱮᱱ ᱱᱚᱝᱠᱟᱱ ᱵᱷᱟᱥᱟ ᱠᱟᱱᱟ, ᱟᱹᱵᱤᱱ ᱡᱟᱦᱟᱱ ᱮᱴᱟᱜ ᱞᱤᱯᱤ ᱛᱮ ᱵᱟᱹᱵᱤᱱ ᱚᱞ ᱯᱩᱥᱴᱟᱹᱣ ᱫᱟᱲᱮᱭᱟᱜᱼᱟ᱾ ᱵᱩᱡᱷᱟᱹᱣ ᱪᱮ? ᱵᱤᱞᱠᱩᱞ ᱵᱟᱹᱵᱤᱱ ᱚᱞ ᱯᱩᱥᱴᱟᱹᱣ ᱫᱟᱲᱮᱭᱟᱜᱼᱟ᱾ ᱟᱨ ᱱᱚᱣᱟ ᱥᱟᱞᱠᱷᱟᱱ ᱢᱩᱨᱢᱩ ᱦᱚᱸᱭ ᱵᱟᱲᱟᱭ ᱟᱠᱟᱫ ᱵᱮᱥ ᱞᱮᱠᱟ, ᱪᱮ ᱟᱡᱨᱮᱱ ᱪᱮᱞᱟ ᱪᱟᱢᱰᱟ ᱠᱚᱦᱚᱸ ᱠᱚ ᱵᱟᱲᱟᱭ ᱟᱠᱟᱫ᱾ ᱮᱱᱛᱮ ᱨᱮᱦᱚᱸ ᱢᱮᱱᱮᱜᱼᱟ, ᱡᱟᱦᱟᱱᱟᱜ ᱞᱤᱯᱤ ᱛᱮᱜᱮ ᱚᱞ ᱯᱮ, ᱚᱞᱮᱫ ᱠᱷᱟᱱ ᱚᱞ ᱯᱮ, ᱟᱵᱚᱣᱟᱜ ᱵᱷᱟᱥᱟ ᱵᱟᱧᱪᱟᱜᱼᱟ᱾ ᱚᱠᱟ ᱞᱮᱠᱟᱨᱮ ᱵᱷᱟᱥᱟ ᱵᱟᱧᱪᱟᱜᱼᱟ? ᱵᱷᱟᱥᱟ ᱨᱟᱹᱯᱩᱫᱚᱜ ᱠᱟᱱᱟ, ᱵᱷᱟᱥᱟ ᱪᱟᱵᱟᱜ ᱠᱟᱱᱟ, ᱟᱵᱚᱣᱟᱜ ᱯᱟᱹᱨᱥᱤ ᱪᱟᱵᱟᱜ ᱠᱟᱱᱟ᱾ ᱱᱩᱭ ᱵᱟᱲᱟᱭ ᱠᱟᱛᱮ ᱜᱮ ᱱᱚᱣᱟᱭ ᱢᱮᱱᱮᱜᱼᱟ᱾ ᱱᱩᱭ ᱫᱚ ᱵᱷᱟᱥᱟ ᱡᱤᱛᱠᱟᱹᱨᱤᱭᱟᱹ ᱫᱚ ᱵᱟᱝ ᱠᱟᱱᱟᱭ᱾ ᱵᱷᱟᱥᱟ ᱤᱱ ᱜᱷᱟᱹᱲᱤᱡ ᱦᱚᱭᱛᱳ ᱵᱷᱟᱥᱟ ᱞᱟᱹᱲᱦᱟᱹᱭ ᱨᱮᱭ ᱛᱟᱦᱮᱸ ᱠᱟᱱᱟ ᱢᱤᱫᱴᱟᱝ ᱟᱹᱜᱩᱣᱟᱹᱱᱫᱟᱨ ᱦᱤᱥᱟᱹᱵ ᱛᱮ, ᱢᱮᱱᱠᱷᱟᱱ ᱱᱤᱛᱚᱝ ᱫᱚ ᱵᱷᱟᱥᱟ ᱨᱟᱹᱯᱩᱫ ᱞᱟᱹᱲᱦᱟᱹᱭ ᱨᱮᱱ ᱟᱹᱜᱩᱣᱟᱹᱱᱫᱟᱨᱚᱜ ᱠᱟᱱᱟᱭ ᱪᱮ ᱪᱮᱫ? ᱫᱮᱵᱟᱥᱤᱥ᱾ ᱮᱠᱟᱞ ᱵᱩᱡᱷᱟᱹᱣ ᱜᱮᱭᱟ᱾ ᱨᱚᱢᱮᱥ ᱜᱚᱢᱠᱮ, ᱮᱱᱠᱷᱟᱱ ᱢᱩᱪᱟᱹᱫ ᱨᱮ ᱪᱮᱫ ᱫᱤᱥ ᱦᱩᱫᱤᱥ ᱟᱨ ᱪᱮᱫ ᱢᱮᱥᱮᱡᱽ ᱛᱟᱦᱮᱱ ᱛᱟᱢᱟ ᱱᱮ ᱜᱷᱟᱹᱲᱤᱡ ᱡᱟᱦᱟᱸ ᱞᱮᱠᱟ ᱢᱟᱱᱮ ᱚᱞᱪᱤᱠᱤ ᱵᱤᱨᱳᱫᱷᱤ ᱠᱚᱠᱚ ᱩᱰᱩᱠᱚᱜ ᱠᱟᱱᱟ ᱟᱨ ᱠᱤᱪᱷᱩ ᱜᱟᱱ ᱠᱚ ᱜᱚᱲᱚ ᱟᱠᱚ ᱠᱟᱱᱟ ᱜᱚᱢᱠᱮ ᱠᱚ ᱡᱟᱦᱟᱸ ᱧᱩᱛᱩᱢᱟᱱ ᱧᱩᱛᱩᱢᱟᱱ? ᱟᱨᱮ ᱧᱮᱞ ᱵᱤᱱ, ᱚᱞᱪᱤᱠᱤ ᱵᱤᱨᱳᱫᱷᱤ ᱫᱚᱠᱚ ᱠᱚᱢ ᱜᱮᱭᱟ᱾ ᱢᱤᱫᱴᱟᱝ ᱢᱟᱨᱟᱝ ᱯᱚᱱᱰᱤᱛ ᱮ ᱚᱰᱚᱠ ᱞᱮᱱᱟ, ᱵᱟᱰᱟᱭᱟ ᱵᱤᱱ? ᱱᱚᱣᱟ ᱛᱤᱱᱟᱹᱜ ᱥᱩᱨ ᱥᱮ, ᱢᱟᱱᱮ, ᱥᱮᱨᱢᱟ ᱫᱚ ᱵᱟᱭ ᱦᱩᱭ ᱠᱟᱱᱟ, ᱢᱟᱨᱟᱝ ᱯᱚᱱᱰᱤᱛ ᱮ ᱚᱰᱚᱠ ᱞᱮᱱᱟ, ᱫᱤᱞᱞᱤ ᱨᱮ ᱛᱟᱦᱮᱱᱟᱭ ᱩᱱᱤ ᱯᱚᱱᱰᱤᱛ ᱫᱚ, ᱵᱷᱩᱥ ᱯᱚᱱᱰᱤᱛ ᱠᱟᱱᱟᱭ᱾ ᱚᱞᱪᱤᱠᱤ ᱵᱚᱫᱚᱞ ᱥᱟᱱᱟᱭᱮ ᱠᱟᱱ ᱛᱟᱦᱮᱸ ᱫᱚ᱾ ᱵᱩᱡᱷᱟᱹᱣ ᱪᱮ? ᱚᱞᱪᱤᱠᱤ ᱵᱚᱫᱚᱞ ᱥᱟᱱᱟᱭᱮ ᱠᱟᱱ ᱛᱟᱦᱮᱸ ᱫᱚ᱾ ᱩᱱᱤ ᱵᱚᱫᱚᱞ ᱞᱟᱭ ᱢᱮᱱᱛᱮ, ᱢᱟᱱᱮ, ᱚᱱᱠᱟ ᱥᱚᱢᱚᱥᱭᱟ ᱧᱩᱨ ᱟᱫᱮᱭᱟ ᱫᱚ ᱩᱱᱤ ᱟᱨ, ᱢᱟᱱᱮ, ᱚᱠᱟ ᱥᱮᱫ ᱦᱚᱸ ᱵᱟᱭ ᱫᱟᱲᱮᱭᱟᱫᱟ᱾ ᱱᱩᱠᱩ ᱡᱮ ᱚᱞᱪᱤᱠᱤ ᱠᱚ ᱵᱤᱨᱳᱫᱷᱮᱜᱼᱟ, ᱱᱩᱠᱩ ᱫᱚ ᱞᱮᱠᱷᱟ ᱥᱤᱫ ᱦᱚᱲ ᱠᱟᱱᱟ ᱠᱚ, ᱢᱟᱱᱮ, ᱞᱮᱠᱷᱟ ᱥᱩᱢᱩᱝ ᱦᱚᱲ ᱠᱟᱱᱟ ᱠᱚ᱾ ᱞᱮᱠᱷᱟ ᱞᱮᱠᱷᱟ ᱛᱮᱵᱤᱱ ᱞᱮᱠᱷᱟ ᱧᱟᱢ ᱫᱟᱲᱮᱭᱟᱠᱚᱣᱟ᱾ ᱵᱩᱡᱷᱟᱹᱣ ᱪᱮ? ᱞᱮᱠᱷᱟ ᱞᱮᱠᱷᱟᱛᱮ ᱞᱮᱠᱷᱟ ᱧᱟᱢ ᱫᱟᱲᱮᱭᱟᱠᱚᱣᱟ ᱵᱤᱱ᱾ ᱟᱨ ᱚᱞᱪᱤᱠᱤ ᱡᱟᱦᱟᱸᱭ ᱠᱚ ᱟᱯᱱᱟᱨᱮᱜᱼᱟ, ᱟᱵᱚᱣᱟᱜ ᱠᱟᱱᱟ ᱢᱮᱱᱛᱮ ᱠᱚ ᱵᱷᱟᱹᱵᱤ, ᱟᱹᱰᱤ ᱦᱚᱲ ᱢᱮᱱᱟᱜ ᱠᱚᱣᱟ᱾ ᱦᱮᱸ ᱪᱮ? ᱚᱱᱠᱟ ᱢᱤᱢᱤᱫᱴᱟᱝ ᱢᱟᱱᱮ ᱡᱷᱟᱲᱟ ᱫᱚᱠᱚ ᱛᱟᱦᱮᱱ ᱜᱮᱭᱟ᱾ ᱟᱨ ᱱᱩᱠᱩ ᱫᱚ ᱚᱱᱟ ᱵᱷᱤᱛᱤᱨ ᱨᱮᱜᱮ ᱠᱚ ᱢᱟᱱᱮ ᱟᱫᱚᱜᱼᱟ, ᱚᱱᱟ ᱵᱷᱤᱛᱤᱨ ᱨᱮᱜᱮ ᱠᱚ ᱢᱩᱪᱟᱹᱫᱚᱜᱼᱟ᱾ ᱟᱨ ᱱᱚᱣᱟ ᱞᱟᱹᱜᱤᱫ ᱫᱚ ᱩᱱᱟᱹᱜ ᱟᱵᱚ ᱦᱚᱸ ᱢᱟᱱᱮ ᱩᱱᱟᱹᱜ ᱨᱟᱸᱜᱟᱣ ᱫᱚ ᱵᱟᱭ ᱫᱚᱨᱠᱟᱨ ᱠᱟᱱᱟ, ᱱᱩᱠᱩ ᱠᱚ ᱪᱟᱵᱟᱜ ᱜᱮᱭᱟ᱾ ᱮᱠᱟᱞ, ᱪᱚᱞᱚ, ᱟᱭᱢᱟ ᱥᱟᱨᱦᱟᱣ᱾ ᱫᱤᱥᱚᱢ ᱦᱚᱲ ᱠᱚ, ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱵᱤᱪᱟᱹᱨ ᱫᱷᱟᱨᱟ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱡᱟᱦᱟᱸ ᱞᱮᱠᱟ ᱱᱩᱠᱩ ᱚᱞᱪᱤᱠᱤ ᱵᱤᱨᱳᱫᱷᱤ ᱢᱤᱫ ᱵᱟᱨ ᱦᱚᱲ ᱢᱮᱱᱟᱜ ᱠᱚᱣᱟ, ᱮᱱᱠᱷᱟᱱ ᱱᱩᱠᱩ ᱢᱟ ᱟᱠᱚᱣᱟᱜ ᱠᱳᱱᱳ ᱯᱷᱟᱭᱫᱟ ᱧᱟᱢ ᱞᱟᱹᱜᱤᱫ ᱠᱚ ᱠᱚᱨᱟᱣ ᱮᱫᱟ, ᱮᱱᱠᱷᱟᱱ ᱱᱩᱠᱩ ᱫᱚ ᱢᱤᱫ ᱫᱤᱱ ᱵᱟᱝ ᱢᱤᱫ ᱫᱤᱱ ᱦᱤᱞᱳᱜ ᱠᱚ ᱟᱫᱚᱜ ᱜᱮᱭᱟ᱾ ᱢᱟ ᱮᱱᱠᱷᱟᱱ ᱨᱚᱢᱮᱥ ᱜᱚᱢᱠᱮ, ᱟᱭᱢᱟ ᱥᱟᱨᱦᱟᱣ ᱟᱢᱟᱜ ᱚᱯᱤᱱᱤᱭᱚᱱ, ᱟᱢᱟᱜ ᱫᱤᱥ ᱦᱩᱫᱤᱥ ᱡᱟᱦᱟᱸᱢ ᱮᱢ ᱠᱮᱫᱟ ᱚᱱᱟ ᱞᱟᱹᱜᱤᱫ ᱛᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱦᱮᱸ, ᱡᱚᱦᱟᱨ, ᱡᱚᱦᱟᱨ ᱢᱟ᱾